ᱵᱷᱟᱹᱵᱤ ᱪᱤᱱᱛᱟᱹ ᱠᱟᱛᱮ ᱵᱟᱯᱞᱟᱜ ᱯᱮ᱾ ᱟᱞᱚᱯᱮ ᱮᱠᱥᱯᱮᱠᱴᱮᱥᱚᱱ ᱫᱚ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱧᱮᱞ ᱫᱟᱲᱮᱭᱟᱜ ᱠᱟᱱᱟ ᱯᱮ, ᱛᱮᱦᱮᱧ ᱱᱤᱛᱚᱜ ᱤᱧ ᱱᱚᱣᱟ ᱵᱞᱚᱜ ᱮᱛᱚᱦᱚᱵ ᱠᱟᱹᱧ ᱚᱠᱟ ᱠᱷᱚᱱ? ᱪᱷᱟᱫᱽ ᱠᱷᱚᱱᱟᱜ᱾ ᱟᱨ ᱛᱮᱦᱮᱧᱟᱜ ᱣᱮᱫᱟᱨ ᱟᱹᱰᱤ ᱪᱚᱨᱚᱠ ᱜᱮᱭᱟ, ᱚᱱᱟ ᱠᱷᱟᱹᱛᱤᱨ ᱛᱮ ᱵᱷᱟᱹᱵᱤ ᱠᱤᱧ ᱮᱛᱚᱦᱚᱵᱴᱟ ᱱᱚᱣᱟ ᱪᱷᱟᱫᱽ ᱠᱷᱚᱱᱟᱜ ᱜᱮ ᱠᱚᱨᱟᱣ ᱞᱟᱹᱜᱤᱫ᱾ ᱟᱨ ᱟᱯᱮ ᱡᱷᱚᱛᱚ ᱦᱚᱲ ᱧᱮᱞ ᱛᱟᱵᱚᱱ ᱯᱮ ᱪᱮᱠᱟ ᱣᱮᱫᱟᱨ᱾ ᱛᱮᱦᱮᱧᱟᱜ ᱣᱮᱫᱟᱨ ᱟᱹᱰᱤ ᱪᱚᱨᱚᱠ ᱜᱮᱭᱟ᱾ ᱟᱯᱮ ᱥᱮᱱ ᱪᱮᱫ ᱞᱮᱠᱟ ᱣᱮᱫᱟᱨ ᱵᱟᱝ ᱵᱟᱰᱟᱭ᱾ ᱦᱚᱞᱟ ᱠᱷᱚᱱ ᱢᱟ ᱫᱟᱜ ᱞᱮᱭᱟᱭ, ᱦᱚᱞᱟ ᱟᱹᱭᱩᱵ ᱫᱚ ᱠᱟᱹᱴᱤᱡ ᱫᱟᱜ ᱞᱮᱭᱟᱭ, ᱟᱨ ᱛᱮᱦᱮᱧ ᱦᱚᱸ ᱠᱟᱹᱴᱤᱡ ᱨᱤᱢᱤᱞ ᱨᱤᱢᱤᱞ ᱫᱷᱟᱨᱟ᱾ ᱢᱟᱱᱮ ᱦᱚᱞᱟ ᱤᱧ ᱟᱹᱰᱤ ᱜᱟᱱ ᱠᱤᱪᱷᱩ ᱥᱚᱵᱚᱫ ᱠᱟᱛᱮ ᱚᱞᱨᱮᱰᱤ ᱫᱚᱦᱚ ᱞᱮᱭ, ᱠᱤᱱᱛᱩ ᱛᱤᱠᱤᱱ ᱠᱷᱚᱱ ᱜᱮ ᱪᱮᱠᱟ ᱪᱚ ᱢᱤᱫᱴᱟᱝ ᱣᱮᱫᱟᱨ ᱛᱟᱦᱮᱸ ᱞᱮᱱᱟ, ᱛᱚ ᱵᱟᱝ ᱛᱟᱥᱮ ᱫᱟᱲᱮ ᱞᱮᱭᱟᱹᱧ᱾ ᱤᱧ ᱫᱚ ᱵᱷᱟᱹᱵᱤ ᱞᱤᱧ ᱛᱮᱦᱮᱧ ᱥᱮᱛᱟᱜ ᱠᱷᱚᱱ ᱜᱮ ᱞᱚᱜᱚᱱ ᱞᱚᱜᱚᱱ ᱛᱟᱥᱮᱭᱟᱹᱧ, ᱚᱱᱟ ᱦᱚᱸ ᱵᱟᱝ ᱦᱩᱭ ᱞᱮᱱᱟ᱾ ᱫᱮᱠᱷᱤ ᱱᱤᱛᱚᱜ ᱟᱹᱜᱩ ᱠᱟᱛᱮ ᱛᱟᱥᱮᱭᱟᱹᱧ᱾ ᱟᱨ ᱱᱤᱛᱚᱜ ᱥᱳᱱᱟ ᱚᱯᱷᱤᱥ ᱠᱷᱚᱱ ᱨᱩᱣᱟᱹᱲ ᱠᱟᱛᱮ ᱡᱚᱢ ᱵᱟᱲᱟ ᱠᱟᱛᱮ ᱡᱟᱹᱯᱤᱫ ᱟᱠᱟᱫᱟᱭ᱾ ᱟᱨ ᱛᱮᱦᱮᱧ ᱫᱚ ᱵᱨᱮᱠᱯᱷᱟᱥᱴ ᱨᱮ ᱩᱱᱤ ᱡᱚᱢ ᱠᱮᱜᱼᱟᱭ ᱵᱨᱮᱰ ᱚᱢᱞᱮᱴ᱾ ᱟᱨ ᱤᱧ ᱫᱚ ᱪᱮᱫ ᱡᱚᱢᱟᱹᱧ ᱵᱟᱝ ᱵᱟᱲᱟᱭᱟᱹᱧ, ᱫᱮᱠᱷᱤ ᱤᱧ ᱞᱟᱹᱜᱤᱫ ᱵᱟᱭ ᱥᱟᱨᱮᱡ ᱞᱮᱭᱟ, ᱡᱟ ᱵᱮᱱᱟᱣ ᱞᱤᱧ ᱡᱚᱛᱚ ᱟᱡ ᱜᱮ ᱡᱚᱢ ᱪᱟᱵᱟ ᱠᱮᱜᱼᱟᱭ᱾ ᱞᱟᱹᱭ ᱠᱮᱜᱼᱟᱭ ᱟᱹᱰᱤ ᱴᱮᱥᱴᱤ ᱦᱩᱭ ᱠᱟᱱᱟ, ᱚᱱᱟ ᱠᱷᱟᱹᱛᱤᱨ ᱡᱷᱚᱛᱚ ᱡᱚᱢ ᱠᱮᱜᱼᱟᱭ᱾ ᱟᱨ ᱫᱮᱠᱷᱤ, ᱟᱨ ᱚᱲᱟᱜ ᱨᱮᱢᱟ ᱠᱟᱹᱢᱤ ᱱᱚᱝᱠᱟ ᱜᱮ ᱛᱟᱦᱮᱱ ᱜᱮᱭᱟ᱾ ᱵᱟᱨ ᱫᱤᱱ ᱢᱟ ᱟᱹᱰᱤ ᱢᱚᱥᱛᱤ ᱠᱮᱜᱼᱟ ᱞᱤᱧ, ᱵᱟᱨ ᱫᱤᱱ ᱢᱟ ᱚᱱᱠᱟ ᱢᱩᱵᱷᱤ ᱪᱟᱞᱟᱣ ᱮᱱᱟᱞᱤᱧ, ᱛᱟᱨᱯᱚᱨ ᱫᱤᱥᱚᱢ ᱥᱮᱱ ᱪᱟᱞᱟᱣ ᱦᱩᱭ ᱞᱮᱱᱟ᱾ ᱛᱚ ᱠᱤᱪᱷᱩ ᱫᱤᱱ, ᱵᱟᱨ ᱯᱮ ᱫᱤᱱ ᱜᱟᱱ ᱟᱹᱰᱤ ᱢᱚᱥᱛ ᱠᱟᱴᱟᱣ ᱠᱟᱱᱟ᱾ ᱥᱮᱢ ᱛᱤ ᱚᱱᱠᱟ ᱜᱮ ᱟᱵᱟᱨ ᱥᱮᱢ ᱚᱱᱠᱟ, ᱥᱮᱢ ᱚᱱᱠᱟ ᱰᱮᱞᱤ ᱞᱟᱭᱤᱯᱷ᱾ ᱪᱚᱞᱚ ᱛᱚᱵᱮ ᱛᱮᱦᱮᱧ ᱪᱮᱫ ᱪᱮᱫ ᱠᱚᱨᱟᱣ ᱤᱧ ᱡᱷᱚᱛᱚ ᱥᱮᱭᱟᱨ ᱤᱧ ᱟᱯᱮ ᱥᱟᱶᱛᱮ᱾ ᱟᱯᱮ ᱠᱚᱱᱴᱤᱱᱤᱭᱩᱥᱞᱤ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱨ ᱚᱠᱚᱭ ᱠᱚ ᱱᱟᱣᱟ ᱜᱮᱭᱟ ᱯᱮ ᱱᱚᱣᱟ ᱟᱹᱞᱤᱧᱟᱜ ᱪᱮᱱᱮᱞ ᱛᱮ, ᱫᱟᱭᱟ ᱠᱟᱛᱮ ᱡᱟᱹᱨᱩᱲ ᱥᱟᱵᱥᱠᱨᱟᱭᱤᱵ ᱛᱟᱵᱚᱱ ᱯᱮ᱾ ᱟᱨ ᱟᱹᱞᱤᱧᱟᱜ ᱵᱷᱤᱰᱤᱭᱳ ᱠᱚ ᱡᱩᱫᱤ ᱠᱩᱥᱤᱜ ᱠᱟᱱᱟ ᱯᱮ, ᱢᱟᱨᱮ ᱵᱷᱤᱰᱤᱭᱳ ᱠᱚ ᱧᱮᱞ ᱠᱟᱛᱮ ᱦᱚᱸ ᱡᱩᱫᱤ ᱠᱩᱥᱤᱜ ᱠᱟᱱᱟ ᱯᱮ, ᱛᱚ ᱡᱟᱹᱨᱩᱲ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱚᱱᱟ ᱫᱚ ᱮᱠᱫᱚᱢ ᱟᱞᱚ ᱯᱮ ᱦᱤᱲᱤᱧᱟ᱾ ᱛᱚ ᱪᱚᱞᱚ ᱤᱧ ᱦᱚᱸ ᱚᱲᱟᱜ ᱪᱟᱞᱟᱜ ᱞᱟᱹᱜᱤᱫ ᱤᱧ, ᱪᱮᱫ ᱪᱮᱫ ᱠᱚ ᱠᱟᱹᱢᱤ ᱠᱚ ᱢᱮᱱᱟᱜᱼᱟ ᱠᱚᱨᱟᱣ ᱞᱟᱹᱜᱤᱫ ᱤᱧ, ᱟᱨ ᱟᱯᱮ ᱥᱟᱶᱛᱮ ᱥᱮᱭᱟᱨ ᱞᱟᱹᱜᱤᱫ ᱤᱧ, ᱟᱨ ᱟᱯᱮ ᱥᱟᱶᱛᱮ ᱜᱚᱞᱯᱚ ᱞᱟᱹᱜᱤᱫ᱾ ᱟᱨ ᱥᱳᱱᱟ ᱵᱮᱨᱮᱫ ᱞᱮᱠᱷᱟᱱ ᱱᱤᱦᱟᱹᱛ ᱟᱯᱮ ᱥᱟᱶᱛᱮ ᱨᱚᱯᱚᱲᱟᱭ᱾ ᱠᱤᱪᱷᱩ ᱜᱷᱟᱹᱲᱤ ᱞᱟᱦᱟ ᱨᱮᱜᱮ ᱧᱮᱞ ᱠᱮᱜᱼᱟ ᱯᱮ ᱤᱧ ᱪᱷᱟᱫᱽ ᱨᱮ ᱛᱟᱦᱮᱸ ᱞᱮᱱᱟᱹᱧ᱾ ᱮᱠᱪᱩᱭᱮᱞᱤ ᱪᱟᱞᱟᱣ ᱮᱱᱟᱹᱧ ᱚᱲᱟᱜ, ᱪᱟᱞᱟᱣ ᱠᱟᱛᱮ ᱟᱵᱟᱨ ᱡᱚᱢ ᱵᱟᱲᱟ ᱠᱮᱜ ᱤᱧ, ᱢᱟᱱᱮ ᱵᱨᱮᱠᱯᱷᱟᱥᱴ ᱠᱚ ᱡᱚᱢ ᱵᱟᱲᱟ ᱠᱟᱛᱮ ᱟᱵᱟᱨ ᱞᱩᱜᱽᱲᱤ ᱱᱤᱭᱮ ᱛᱮ ᱪᱷᱟᱫᱽ ᱥᱮᱴᱮᱨ ᱟᱠᱟᱱᱟᱹᱧ ᱱᱚᱣᱟ ᱛᱟᱥᱮ ᱞᱟᱹᱜᱤᱫ᱾ ᱟᱨ ᱢᱤᱫᱴᱟᱝ ᱡᱤᱱᱤᱥ ᱪᱮᱫ ᱦᱩᱭ ᱠᱟᱱᱟ, ᱱᱚᱣᱟ ᱪᱚᱥᱢᱟ ᱤᱧ ᱪᱷᱟᱫᱽ ᱨᱮᱜᱮ ᱵᱟᱹᱜᱤ ᱦᱚᱴᱚ ᱞᱮᱭ᱾ ᱱᱤᱛᱚᱜ ᱦᱮᱡ ᱠᱟᱛᱮ ᱪᱚᱥᱢᱟ ᱦᱚᱨᱚᱜ ᱠᱮᱜ ᱤᱧ ᱟᱨ ᱱᱚᱣᱟ ᱠᱚ ᱞᱩᱜᱽᱲᱤ ᱠᱚ ᱛᱟᱥᱮ ᱞᱟᱹᱜᱤᱫ ᱤᱧ, ᱛᱟᱨᱯᱚᱨᱮ ᱪᱮᱫ ᱪᱮᱫ ᱠᱚᱨᱟᱣ ᱤᱧ ᱫᱮᱠᱷᱟᱭ ᱯᱮ᱾ ᱱᱤᱛᱚᱜ ᱜᱮ ᱞᱟᱹᱭ ᱠᱮᱜ ᱤᱧ ᱡᱮ ᱫᱮᱠᱷᱟᱭ ᱯᱮ, ᱱᱤᱛᱚᱜ ᱜᱮ ᱛᱟᱨᱯᱚᱨᱮ ᱟᱵᱟᱨ ᱪᱷᱟᱫᱽ ᱨᱮ᱾ ᱚᱞᱨᱮᱰᱤ ᱛᱟᱥᱮ ᱦᱩᱭ ᱠᱟᱜᱼᱟ ᱠᱚ᱾ ᱢᱤᱫᱴᱟᱝ ᱜᱮ ᱵᱟᱵᱮᱨ ᱯᱷᱟᱸᱠᱟ ᱜᱮᱭᱟ᱾ ᱛᱚ ᱪᱚᱞᱚ ᱚᱱᱟ ᱨᱮᱜᱮ ᱛᱟᱥᱮ ᱞᱟᱹᱜᱤᱫ᱾ ᱟᱨ ᱥᱤᱛᱩᱝ ᱦᱟᱞᱠᱟ ᱦᱟᱞᱠᱟ ᱥᱤᱛᱩᱝ ᱟᱠᱟᱫ, ᱡᱟᱹᱥᱛᱤ ᱵᱟᱝ ᱥᱤᱛᱩᱝ᱾ ᱟᱨ ᱵᱟᱯᱨᱮ, ᱮᱛᱚ ᱪᱚᱨᱚᱠ ᱦᱚᱭᱮᱜᱼᱟ, ᱮᱛᱚ ᱪᱚᱨᱚᱠ ᱦᱚᱭᱮᱜᱼᱟᱭ ᱥᱮ, ᱢᱟᱱᱮ ᱚᱱᱟ ᱥᱤᱛᱩᱝ ᱦᱚᱲᱢᱚ ᱨᱮ ᱵᱟᱝ ᱵᱩᱡᱷᱟᱹᱜ ᱠᱟᱱᱟ᱾ ᱛᱚ ᱪᱚᱞᱚ ᱯᱷᱚᱴᱟᱯᱷᱚᱴ ᱤᱧ ᱛᱟᱥᱮ ᱞᱮᱜᱤᱧ, ᱛᱟᱨᱯᱚᱨ ᱟᱵᱟᱨ ᱪᱟᱞᱟᱣ ᱠᱟᱛᱮ ᱟᱨᱚ ᱛᱚ ᱠᱟᱹᱢᱤ ᱢᱮᱱᱟᱜ ᱜᱮᱭᱟ, ᱪᱚᱸᱫᱟ ᱵᱟᱥᱟᱝ ᱠᱚ ᱢᱮᱱᱟᱜᱼᱟ᱾ ᱟᱨ ᱦᱚᱸ ᱞᱟᱹᱭ ᱦᱤᱲᱤᱧ ᱟᱠᱟᱫᱟᱹᱧ, ᱛᱮᱦᱮᱧ ᱥᱮᱛᱟᱜ ᱥᱮᱛᱟᱜ ᱜᱮ ᱥᱳᱱᱟ ᱟᱹᱜᱩ ᱠᱟᱭ, ᱚᱯᱷᱤᱥ ᱠᱷᱚᱱ ᱨᱩᱣᱟᱹᱲ ᱠᱟᱱ ᱛᱟᱦᱮᱸᱫ, ᱚᱱᱟ ᱴᱟᱭᱤᱢ ᱨᱮ ᱦᱟᱹᱠᱩ ᱧᱮᱞ ᱧᱟᱢ ᱠᱮᱫᱟ, ᱟᱫᱚ ᱠᱚᱞ ᱠᱟᱛᱮ ᱠᱩᱞᱤ ᱠᱤᱫᱤᱧᱟᱭ ᱠᱤ ᱦᱟᱹᱠᱩ ᱟᱹᱜᱩᱭᱤᱧ᱾ ᱟᱫᱚᱧ ᱞᱟᱹᱭ ᱠᱮᱫᱟ, ᱦᱚᱸ, ᱟᱹᱜᱩ ᱫᱟᱲᱮᱭᱟᱜ ᱢᱮ᱾ ᱛᱚ ᱱᱤᱛᱚᱜ ᱪᱟᱞᱟᱣ ᱠᱟᱛᱮ ᱚᱱᱟ ᱦᱟᱹᱠᱩ ᱩᱛᱩ ᱠᱚ ᱵᱮᱱᱟᱣ ᱦᱩᱭᱩᱜᱼᱟ, ᱟᱨᱚ ᱢᱟ ᱠᱟᱹᱢᱤ ᱢᱮᱱᱟᱜ ᱜᱮᱭᱟ, ᱛᱚ ᱧᱮᱞ ᱛᱟᱵᱚᱱ ᱯᱮ᱾ ᱪᱷᱟᱫᱽ ᱠᱷᱚᱱ ᱨᱩᱣᱟᱹᱲ ᱠᱟᱛᱮ ᱱᱚᱣᱟ ᱠᱚ ᱡᱮ ᱧᱮᱞ ᱫᱟᱲᱮᱭᱟᱜ ᱠᱟᱱᱟ ᱯᱮ, ᱱᱚᱣᱟ ᱵᱟᱹᱴᱤ ᱠᱚ ᱡᱷᱚᱛᱚ ᱜᱟᱥᱟ ᱠᱮᱜ ᱟᱹᱧ, ᱩᱱᱟᱹᱜ ᱜᱟᱱ ᱛᱟᱦᱮᱸ ᱞᱮᱱᱟ᱾ ᱮᱠᱪᱩᱭᱮᱞᱤ ᱦᱚᱞᱟ ᱫᱚ ᱵᱟᱝ ᱜᱟᱥᱟ ᱫᱟᱲᱮ ᱞᱮᱜ ᱟᱹᱧ, ᱦᱚᱞᱟ ᱢᱤᱫᱴᱟᱝ ᱠᱟᱹᱢᱤ, ᱪᱮᱫ ᱪᱚᱝ ᱠᱟᱹᱢᱤ ᱢᱤᱫᱴᱟᱝ ᱧᱩᱨ ᱞᱮᱱᱟ, ᱚᱱᱟ ᱠᱷᱟᱹᱛᱤᱨ ᱛᱮ ᱵᱟᱝ ᱜᱟᱥᱟ ᱞᱮᱜ ᱟᱹᱧ᱾ ᱟᱹᱭᱩᱵ, ᱢᱟᱱᱮ ᱛᱤᱠᱤᱱ ᱵᱮᱲᱟ ᱦᱚᱸ ᱵᱟᱝ ᱜᱟᱥᱟ ᱫᱟᱲᱮ ᱞᱮᱜ ᱟᱹᱧ ᱟᱨ ᱟᱹᱭᱩᱵ ᱦᱚᱸ ᱵᱟᱝ ᱜᱟᱥᱟ ᱫᱟᱲᱮ ᱞᱮᱜ ᱟᱹᱧ᱾ ᱚᱱᱟ ᱠᱷᱟᱹᱛᱤᱨ ᱛᱮᱦᱮᱧ ᱱᱤᱛᱚᱜ ᱜᱟᱥᱟ ᱠᱮᱜ ᱟᱹᱧ, ᱵᱟᱝᱠᱷᱟᱱ ᱤᱧ ᱥᱟᱫᱷᱟᱨᱚᱱᱛᱚ ᱱᱩᱱᱟᱹᱜ ᱜᱟᱱ ᱢᱤᱫ ᱡᱮᱠᱷᱟ ᱨᱮ ᱵᱟᱝ ᱜᱟᱥᱮ ᱜᱤᱧ, ᱟᱹᱰᱤ ᱠᱚᱥᱴᱚ ᱵᱩᱡᱷᱟᱹᱜ ᱜᱮᱭᱟ ᱢᱤᱫ ᱡᱮᱠᱷᱟ ᱨᱮ ᱩᱱᱟᱹᱜ ᱜᱟᱱ᱾ ᱟᱨ ᱱᱚᱰᱮ ᱫᱟᱠᱟ ᱚᱞᱨᱮᱰᱤ ᱵᱟᱹᱭᱥᱟᱹᱣ ᱦᱩᱭ ᱠᱟᱜ ᱟᱹᱧ, ᱟᱨ ᱱᱚᱰᱮ ᱧᱮᱞ ᱫᱟᱲᱮᱭᱟᱜ ᱠᱟᱱᱟ ᱯᱮ ᱦᱟᱹᱠᱩ ᱩᱰᱩᱠ ᱠᱟᱛᱮ ᱫᱚᱦᱚ ᱠᱟᱜ ᱟᱹᱧ ᱯᱷᱨᱤᱡᱽ ᱠᱷᱚᱱᱟᱜ᱾ ᱱᱤᱛᱚᱜ ᱱᱚᱣᱟ ᱥᱟᱯᱷᱟᱭᱤᱧ, ᱥᱟᱯᱷᱟ ᱠᱟᱛᱮ ᱪᱚᱸᱫᱟ ᱦᱩᱭᱩᱜ ᱛᱤᱧᱟ᱾ ᱟᱨ ᱛᱮᱦᱮᱧ ᱫᱚ ᱡᱟᱹᱥᱛᱤ ᱫᱚ ᱵᱟᱝᱟ, ᱛᱮᱦᱮᱧ ᱫᱚ ᱠᱷᱟᱹᱞᱤ ᱢᱤᱫᱴᱟᱝ ᱩᱛᱩ ᱜᱮ, ᱦᱟᱹᱠᱩ ᱩᱛᱩ ᱟᱨ ᱫᱟᱠᱟ᱾ ᱢᱟᱱᱮ ᱦᱟᱹᱠᱩ ᱟᱨ ᱡᱤᱞ ᱛᱟᱦᱮᱸ ᱞᱮᱠᱷᱟᱱ ᱢᱤᱫᱴᱟᱝ ᱠᱷᱟᱱ ᱜᱮ ᱦᱩᱭᱩᱜ ᱜᱮᱭᱟ᱾ ᱟᱨ ᱯᱟᱹᱪᱷᱞᱟᱹ ᱨᱮ ᱚᱱᱟ ᱧᱮᱞ ᱫᱟᱲᱮᱭᱟᱜ ᱠᱟᱱᱟ ᱯᱮ, ᱱᱚᱣᱟ ᱯᱷᱤᱞᱴᱟᱨ, ᱱᱚᱣᱟ ᱫᱚ ᱵᱟᱝ ᱥᱮᱭᱟᱨ ᱟᱠᱟᱫ ᱯᱮᱭᱟᱹᱧ, ᱦᱤᱲᱤᱧ ᱞᱮᱜ ᱟᱹᱧ, ᱱᱤᱛᱚᱜ ᱧᱮᱞ ᱠᱟᱛᱮ ᱩᱭᱦᱟᱹᱨ ᱠᱮᱜ ᱟᱹᱧ᱾ ᱮᱠᱪᱩᱭᱮᱞᱤ ᱱᱚᱣᱟ ᱫᱚ ᱱᱟᱣᱟ ᱜᱮ ᱦᱟᱛᱟᱣ ᱟᱠᱟᱫ ᱞᱤᱧ᱾ ᱱᱚᱰᱮ ᱢᱟᱱᱮ ᱫᱟᱜ ᱨᱮᱱᱟᱜ ᱮᱛᱚ ᱯᱨᱚᱵᱞᱮᱢᱚᱜ ᱠᱟᱱᱟ, ᱮᱛᱚ ᱚᱥᱩᱵᱤᱫᱷᱟᱜ ᱠᱟᱱᱟ, ᱫᱟᱜ ᱠᱷᱚᱱᱟᱜ ᱢᱟᱱᱮ ᱟᱭᱨᱚᱱ ᱫᱟᱜ ᱴᱟᱭᱤᱯ ᱩᱰᱩᱠᱚᱜ ᱠᱟᱱᱟ ᱦᱮᱸᱫᱮ ᱦᱮᱸᱫᱮ᱾ ᱫᱮᱠᱷᱟᱭ ᱯᱮᱭᱟᱹᱧ ᱛᱤᱱᱟᱹᱜ ᱡᱚᱸᱫᱽᱨᱟ, ᱢᱟᱱᱮ ᱡᱟᱹᱥᱛᱤ ᱫᱤᱱ ᱵᱟᱝ ᱦᱩᱭ ᱠᱟᱱᱟ, ᱢᱤᱫ ᱪᱟᱸᱫᱳ ᱦᱚᱸ ᱵᱟᱝ ᱦᱩᱭ ᱠᱟᱱᱟ᱾ ᱵᱟᱹᱵᱩ ᱡᱮ ᱦᱮᱡ ᱞᱮᱱᱟ, ᱵᱟᱹᱵᱩ ᱟᱨ ᱤᱧ ᱪᱟᱞᱟᱣ ᱠᱟᱛᱮ ᱜᱮ ᱠᱤᱨᱤᱧ ᱟᱹᱜᱩ ᱞᱮᱜ ᱟᱹᱧ ᱱᱚᱣᱟᱴᱟᱜ᱾ ᱟᱨ ᱫᱟᱜ ᱱᱤᱭᱟᱹ ᱵᱷᱤᱛᱤᱨ ᱨᱮᱜᱮ ᱯᱷᱤᱞᱴᱟᱨ ᱠᱮᱜᱼᱟ ᱞᱤᱧ᱾ ᱟᱯᱮ ᱡᱩᱫᱤ ᱚᱱᱟ ᱪᱮᱛᱟᱱᱟᱜ ᱯᱟᱨᱴ ᱴᱟ ᱡᱩᱫᱤ ᱧᱮᱞ ᱟᱯᱮ ᱥᱮ, ᱟᱯᱮ ᱜᱮ ᱚᱵᱟᱠᱚᱜᱼᱟ ᱯᱮ ᱡᱮ ᱵᱟᱯ ᱨᱮ, ᱢᱟᱱᱮ ᱩᱱᱟᱹᱜ ᱡᱚᱸᱫᱽᱨᱟ ᱫᱟᱜ, ᱢᱟᱱᱮ ᱵᱤᱱᱟ ᱯᱷᱤᱞᱴᱟᱨ ᱛᱮ ᱧᱩ ᱞᱮᱠᱷᱟᱱ ᱩᱱᱟᱹᱜ ᱡᱚᱸᱫᱽᱨᱟ ᱫᱟᱜ᱾ ᱫᱮᱠᱷᱟᱭ ᱯᱮ ᱪᱮᱠᱟ ᱡᱚᱸᱫᱽᱨᱟ᱾ ᱮᱛᱚ ᱩᱫᱽᱜᱟᱹᱨ ᱵᱩᱡᱷᱟᱹᱜ ᱠᱟᱱᱟ, ᱚᱱᱟ ᱠᱷᱟᱹᱛᱤᱨ ᱯᱷᱮᱱ ᱪᱟᱹᱞᱩ ᱠᱟᱛᱮ ᱵᱟᱹᱴᱤ ᱜᱟᱥᱟᱣᱮᱫ ᱛᱟᱦᱮᱱᱤᱧ᱾ ᱟᱨ ᱱᱚᱣᱟ ᱧᱮᱞ ᱫᱟᱲᱮᱭᱟᱜ ᱠᱟᱱᱟ ᱯᱮ ᱱᱚᱰᱮ, ᱱᱚᱣᱟ ᱜᱮ ᱱᱟᱣᱟ ᱠᱤᱨᱤᱧ ᱟᱠᱟᱫ ᱞᱤᱧ ᱱᱚᱣᱟᱴᱟᱜ᱾ ᱵᱮᱥ ᱜᱮ ᱠᱟᱹᱢᱤ ᱮᱢᱚᱜ ᱠᱟᱱᱟᱭ᱾ ᱟᱨ ᱧᱮᱞ ᱯᱮ ᱛᱤᱱᱟᱹᱜ ᱡᱚᱸᱫᱽᱨᱟ ᱛᱟᱦᱮᱸ ᱞᱮᱱᱟ, ᱧᱮᱞ ᱯᱮ, ᱢᱟᱱᱮ ᱱᱩᱱᱟᱹᱜ ᱜᱟᱱ ᱡᱚᱸᱫᱽᱨᱟ᱾ ᱢᱟᱱᱮ ᱡᱩᱫᱤ ᱱᱚᱰᱮ ᱫᱟᱜ ᱫᱩᱞ ᱜᱮᱭᱟᱞᱤᱧ ᱥᱮ, ᱱᱚᱰᱮᱱᱟᱜ ᱯᱟᱨᱴ ᱨᱮᱱᱟᱜ ᱫᱟᱜ ᱟᱞᱜᱟ ᱠᱟᱞᱟᱨ ᱟᱨ ᱱᱚᱰᱮᱱᱟᱜ ᱫᱟᱜ ᱟᱞᱜᱟ ᱠᱟᱞᱟᱨ᱾ ᱪᱮᱫ ᱞᱟᱹᱭᱟ ᱯᱮ, ᱛᱚ ᱪᱚᱞᱚ ᱞᱚᱜᱚᱱ ᱞᱚᱜᱚᱱ ᱫᱟᱠᱟ ᱠᱚ ᱩᱛᱩ ᱠᱚ ᱤᱥᱤᱱ ᱞᱮᱜᱤᱧ᱾ ᱥᱳᱱᱟ ᱵᱮᱨᱮᱫ ᱞᱮᱠᱷᱟᱱ ᱜᱮ ᱡᱚᱢᱟᱭ᱾ ᱥᱳᱱᱟ ᱢᱟ ᱚᱯᱷᱤᱥ ᱠᱷᱚᱱ ᱦᱮᱡ ᱠᱟᱛᱮ ᱡᱚᱢ ᱵᱟᱲᱟ ᱠᱟᱛᱮ ᱡᱟᱹᱯᱤᱫ ᱟᱠᱟᱫ᱾ ᱱᱤᱛᱚᱜ ᱩᱱᱤ ᱵᱮᱨᱮᱫ ᱞᱮᱠᱷᱟᱱ ᱜᱮ ᱛᱩᱯᱩᱱᱟᱭ, ᱞᱟᱹᱭᱟᱭ, "ᱫᱮ ᱞᱚᱜᱚᱱ ᱫᱮ, ᱞᱚᱜᱚᱱ ᱫᱮ᱾" ᱟᱨ ᱤᱧ ᱢᱟ ᱠᱟᱹᱴᱤᱡ ᱞᱮᱴ ᱟᱠᱟᱱᱟᱹᱧ, ᱠᱟᱨᱚᱱ ᱵᱷᱤᱰᱤᱭᱳ ᱠᱚ ᱮᱰᱤᱴᱮᱫ ᱛᱟᱦᱮᱱᱤᱧ᱾ ᱵᱷᱤᱰᱤᱭᱳ ᱮᱰᱤᱴ ᱠᱟᱛᱮ ᱵᱷᱤᱰᱤᱭᱳ ᱢᱤᱫᱴᱮᱱ ᱟᱯᱞᱳᱰ ᱠᱮᱜᱼᱤᱧ ᱛᱮᱦᱮᱧ᱾ ᱛᱚ ᱤᱧᱟᱹᱜ ᱠᱟᱹᱢᱤ ᱱᱚᱝᱠᱟ ᱜᱮ, ᱢᱟᱱᱮ ᱵᱟᱨᱭᱟ ᱫᱤᱠ ᱦᱮᱱᱰᱮᱞ ᱢᱤᱫ ᱥᱟᱶᱛᱮ ᱟᱹᱰᱤ ᱪᱟᱯ᱾ ᱛᱚ ᱪᱚᱞᱚ, ᱪᱚᱸᱫᱟ ᱞᱟᱹᱜᱤᱫ ᱡᱟ ᱡᱟ ᱥᱚᱵᱽᱡᱤ ᱠᱚ ᱜᱮᱫ ᱨᱮᱱᱟᱜ ᱜᱮᱫ ᱞᱟᱹᱜᱤᱫ, ᱛᱟᱨᱯᱚᱨ ᱟᱵᱟᱨ ᱦᱤᱡᱩᱜ ᱠᱟᱹᱱᱟᱹᱧ ᱟᱯᱮ ᱥᱟᱶᱛᱮ ᱨᱚᱯᱚᱲ ᱞᱟᱹᱜᱤᱫ᱾ ᱱᱚᱰᱮ ᱧᱮᱞ ᱫᱟᱲᱮᱭᱟᱜ ᱠᱟᱱᱟ ᱯᱮ, ᱚᱞᱨᱮᱰᱤ ᱫᱟᱠᱟ ᱤᱥᱤᱱ ᱦᱩᱭᱱᱟ ᱟᱨ ᱱᱚᱰᱮ ᱠᱚᱰᱷᱟ ᱨᱮ ᱵᱟᱹᱭᱥᱟᱹᱣ ᱠᱟᱹᱧ ᱟᱹᱞᱩ ᱵᱷᱟᱡᱟ ᱟᱨ ᱜᱨᱟᱭᱱᱰᱤᱝ ᱞᱟᱹᱜᱤᱫ ᱟᱫᱟ, ᱨᱚᱥᱩᱱ, ᱯᱮᱸᱭᱟᱡᱽ ᱠᱚ ᱫᱚᱦᱚ ᱠᱟᱹᱧ ᱡᱚᱛᱚ᱾ ᱟᱨ ᱱᱚᱣᱟ ᱦᱚᱸ ᱥᱟᱯᱷᱟ ᱦᱩᱭ ᱠᱟᱛᱮ ᱥᱟᱥᱟᱝ ᱟᱨ ᱵᱩᱞᱩᱝ ᱠᱟᱛᱮ ᱫᱚᱦᱚ ᱠᱟᱹᱧ᱾ ᱟᱨ ᱱᱚᱝᱠᱟ ᱜᱮ ᱪᱟᱹᱞᱩᱜ ᱠᱟᱱᱟ ᱯᱨᱤᱯᱟᱨᱮᱥᱚᱱ᱾ ᱚᱲᱟᱜ ᱠᱷᱚᱱ ᱢᱤᱫᱴᱟᱝ ᱥᱟᱣᱩᱱᱰ ᱧᱟᱢ ᱠᱮᱜᱼᱟ ᱞᱮ, ᱚᱱᱟ ᱠᱷᱟᱹᱛᱤᱨ ᱫᱟᱹᱲ ᱠᱟᱛᱮ ᱪᱷᱟᱫᱽ ᱦᱮᱡ ᱠᱟᱛᱮ ᱧᱮᱞᱮᱜᱼᱟ ᱞᱮ, ᱚᱸᱰᱮ ᱟᱹᱰᱤ ᱜᱟᱱ ᱦᱚᱲ ᱠᱚ ᱡᱟᱣᱨᱟ ᱟᱠᱟᱱᱟ ᱠᱚ᱾ ᱛᱟᱹᱨᱩᱵ, ᱵᱟᱱᱟ, ᱠᱩᱞᱟᱹᱣ, ᱱᱚᱣᱟ ᱠᱚ ᱥᱟᱡᱟᱣ ᱟᱠᱟᱱᱟ ᱠᱚ᱾ ᱞᱟᱸᱜᱟ ᱪᱟᱵᱟᱭᱮᱱᱟᱹᱧ ᱦᱮᱡ ᱦᱮᱡ ᱛᱮ᱾ ᱟᱯᱮ ᱱᱚᱣᱟ ᱡᱮ ᱨᱟᱥᱛᱟ ᱧᱮᱞᱚᱜ ᱠᱟᱱᱟ, ᱱᱚᱣᱟ ᱨᱟᱥᱛᱟ ᱛᱮᱜᱮ ᱱᱚᱝᱠᱟ ᱛᱮ ᱪᱟᱞᱟᱜ ᱟᱠᱚ ᱱᱟ᱾ ᱦᱳᱭ, ᱩᱱᱠᱩ ᱡᱮ ᱚᱸᱰᱮ ᱮᱱᱮᱡᱮᱜᱼᱟ ᱠᱚ, ᱱᱚᱣᱟ ᱡᱮ ᱦᱚᱨᱴᱟ ᱧᱮᱞᱚᱜ ᱠᱟᱱᱟ, ᱱᱚᱣᱟ ᱦᱚᱨ᱾ ᱴᱤᱯᱤᱠᱟᱞ ᱣᱟᱨᱰ ᱤᱭᱩᱡᱽ ᱛᱟᱞᱟᱝ᱾ ᱰᱟᱦᱟᱨ᱾ ᱰᱟᱦᱟᱨ᱾ ᱟᱪᱪᱷᱟ, ᱰᱟᱦᱟᱨ᱾ ᱛᱚ ᱚᱸᱰᱮ ᱡᱮ ᱧᱮᱞᱚᱜ ᱠᱟᱱᱟ ᱚᱱᱟ ᱰᱟᱦᱟᱨ, ᱚᱱᱟ ᱰᱟᱦᱟᱨ ᱰᱟᱦᱟᱨ ᱛᱮ ᱱᱚᱝᱠᱟ ᱱᱚᱝᱠᱟ ᱛᱮ ᱦᱤᱡᱩᱜ ᱟᱠᱚ ᱱᱟ᱾ ᱡᱚᱠᱷᱚᱱ ᱱᱚᱣᱟ ᱰᱟᱦᱟᱨ ᱛᱮ ᱦᱤᱡᱩᱜ ᱟᱠᱚ, ᱛᱚᱠᱷᱚᱱ ᱫᱮᱠᱷᱟ ᱯᱮ ᱤᱧ ᱦᱟᱸᱜ᱾ ᱪᱷᱟᱫᱽ ᱨᱮᱜᱮ ᱛᱤᱸᱜᱩ ᱞᱮᱱᱟᱹᱧ ᱟᱨ ᱧᱮᱞ ᱠᱮᱜᱼᱟᱹᱧ ᱢᱤᱫᱴᱟᱝ ᱵᱟᱹᱦᱩ ᱠᱩᱲᱤ ᱦᱮᱡ ᱠᱟᱛᱮ ᱩᱱᱠᱩ ᱥᱮᱛᱟ ᱠᱚ ᱡᱚᱢᱟᱜ ᱠᱚ ᱮᱢᱚᱜ ᱠᱟᱱᱟ᱾ ᱣᱟᱣ, ᱧᱮᱞ ᱢᱮ, ᱟᱢ ᱠᱟᱹᱴᱤᱡ ᱱᱚᱝᱠᱟ ᱢᱟ ᱫᱟᱱ ᱫᱷᱚᱨᱢᱚ ᱠᱚᱨᱟᱣ ᱫᱟᱲᱮᱭᱟᱜ ᱟᱢ᱾ ᱚᱠᱚᱭ ᱞᱟᱹᱭᱮᱜᱼᱟ? ᱵᱟᱝᱟ, ᱱᱩᱭ ᱦᱚᱸᱭ ᱮᱢᱚᱜ ᱜᱮᱭᱟᱭ᱾ ᱩᱱᱤ ᱫᱚ ᱚᱠᱟ ᱵᱟᱭ ᱡᱚᱢ ᱫᱟᱲᱮᱭᱟᱜ ᱜᱮᱭᱟ, ᱚᱱᱟᱭ ᱮᱢᱚᱜ ᱜᱮᱭᱟ᱾ ᱧᱮᱞᱛᱮ ᱟᱹᱰᱤ ᱨᱟᱹᱥᱠᱟᱹ ᱵᱩᱡᱷᱟᱹᱣ ᱠᱮᱜ, ᱥᱤᱨᱤᱭᱟᱥᱞᱤ᱾ ᱚᱠᱚᱭ ᱦᱚᱸ ᱵᱟᱠᱚ ᱦᱤᱡᱩᱜ ᱠᱟᱱᱟ ᱠᱚ, ᱦᱤᱡᱩᱜ ᱠᱟᱱᱟ ᱠᱚ᱾ ᱟᱨ ᱢᱟᱱᱮ ᱵᱟᱝ ᱧᱮᱞᱚᱜ ᱠᱟᱱᱟ, ᱚᱠᱟᱨᱮ ᱫᱮᱡ ᱠᱟᱱᱟ, ᱧᱮᱞ ᱫᱟᱲᱮᱭᱟᱜ ᱠᱟᱱᱟ ᱯᱮ? ᱱᱚᱰᱮ, ᱱᱚᱰᱮ᱾ ᱴᱷᱤᱠ ᱱᱚᱣᱟ ᱮᱨᱤᱭᱟ ᱨᱮ ᱧᱮᱞ ᱯᱮ, ᱫᱮᱡ ᱠᱟᱱᱟᱭ᱾ ᱪᱮᱫ ᱠᱷᱮᱞ ᱫᱮᱠᱷᱟᱭᱮᱜᱼᱟ ᱠᱚ, ᱣᱟᱣ! ᱡᱩᱢ ᱠᱟᱛᱮ ᱠᱚᱨᱟᱣ ᱟᱠᱟᱫ ᱛᱚ, ᱛᱚ ᱠᱟᱹᱴᱤᱡ ᱦᱚᱭᱛᱳ ᱥᱠᱨᱤᱱ ᱴᱟ ᱯᱷᱟᱴᱟ ᱯᱷᱟᱴᱟ ᱠᱟᱛᱮ ᱦᱤᱡᱩᱜ ᱠᱟᱱᱟ᱾ ᱱᱚᱣᱟ ᱥᱩᱨ ᱛᱮᱜᱮ ᱪᱟᱞᱟᱜ ᱠᱟᱱᱟ, ᱱᱚᱣᱟ ᱦᱚᱨ ᱛᱮᱜᱮ ᱪᱟᱞᱟᱜ ᱠᱟᱱᱟ, ᱠᱟᱨᱚᱱ ᱵᱮᱥ ᱞᱮᱠᱟ ᱧᱮᱞ ᱫᱟᱲᱮᱭᱟᱜ ᱯᱮ᱾ ᱱᱩᱠᱩ ᱜᱤᱫᱽᱨᱟᱹ ᱵᱟᱯᱨᱮ, ᱢᱚᱱᱮ ᱠᱟᱱᱟ ᱡᱮ ᱡᱟᱛᱨᱟ ᱪᱟᱹᱞᱩ ᱠᱟᱱᱟ, ᱯᱩᱨᱟᱹ ᱜᱤᱫᱽᱨᱟᱹ ᱜᱤᱫᱽᱨᱟᱹ ᱯᱩᱨᱟᱹ ᱡᱟᱣᱨᱟ ᱪᱟᱵᱟ ᱟᱠᱟᱱᱟ ᱠᱚ ᱧᱮᱞ ᱞᱟᱹᱜᱤᱫ᱾ ᱢᱟᱭᱟ, ᱱᱤᱛᱚᱜ ᱢᱟ ᱮᱱᱮᱡ ᱦᱚᱸ ᱵᱟᱠᱚ ᱫᱮᱠᱷᱟᱭᱮᱫᱼᱟ ᱠᱚ᱾ ᱠᱟᱹᱴᱤᱡ ᱮᱱᱮᱡ ᱫᱮᱠᱷᱟᱭ ᱯᱮ᱾ ᱴᱟᱴᱟ, ᱪᱟᱞᱟᱜ ᱯᱮ, ᱵᱮᱥ ᱛᱮ ᱵᱟᱹᱦᱩ ᱟᱹᱜᱩᱭ ᱯᱮ᱾ ᱛᱩᱯᱩ ᱯᱚᱨᱮ ᱫᱟᱠᱟ ᱩᱛᱩ ᱱᱤᱭᱮ ᱵᱟᱹᱭᱥᱟᱹᱣ ᱦᱩᱭᱱᱟᱞᱤᱧ᱾ ᱟᱫᱚ ᱪᱮᱫ ᱞᱟᱹᱭ ᱜᱮᱭᱟ ᱠᱚ, ᱡᱷᱚᱛᱚ ᱠᱚᱲᱦᱟ ᱠᱚ, ᱰᱮᱠᱪᱤ ᱠᱚ, ᱦᱚᱸᱰᱟᱜ ᱠᱚ ᱡᱷᱚᱛᱚ ᱛᱩᱞ ᱟᱹᱜᱩᱭ ᱜᱮᱭᱟᱞᱤᱧ᱾ ᱚᱠᱚᱭ ᱟᱫᱚ ᱵᱟᱨ ᱵᱟᱨ ᱪᱟᱞᱟᱜ ᱜᱮᱭᱟ ᱠᱚ᱾ ᱮᱠᱪᱩᱭᱮᱞᱤ ᱟᱹᱞᱤᱧᱟᱜ ᱦᱤᱥᱟᱹᱵ ᱛᱮ ᱫᱟᱠᱟ ᱡᱚᱢ ᱡᱚᱠᱷᱟ ᱵᱟᱝ ᱵᱮᱨᱮᱫ ᱠᱟᱛᱷᱟ᱾ ᱟᱨ ᱰᱟᱭᱱᱤᱝ ᱦᱚᱞ ᱢᱟ ᱵᱟᱹᱪᱩᱜ, ᱢᱟᱱᱮ ᱴᱮᱵᱩᱞ ᱢᱟ, ᱰᱟᱭᱱᱤᱝ ᱦᱚᱞ ᱫᱚ ᱥᱚᱨᱤ, ᱴᱮᱵᱩᱞ ᱢᱟ ᱵᱟᱹᱪᱩᱜ ᱛᱟᱹᱞᱤᱧᱟ᱾ ᱟᱫᱚ ᱱᱚᱣᱟ ᱜᱮ ᱰᱟᱭᱱᱤᱝ ᱴᱮᱵᱩᱞ, ᱱᱚᱣᱟ ᱜᱮ ᱰᱟᱭᱱᱤᱝ ᱦᱚᱞ, ᱱᱚᱰᱮ ᱜᱮ ᱡᱷᱚᱛᱚ ᱠᱤᱪᱷᱩ ᱢᱤᱫ ᱡᱟᱭᱜᱟ ᱨᱮ ᱡᱷᱚᱛᱚ᱾ ᱧᱮᱞ ᱫᱟᱲᱮᱭᱟᱜ ᱯᱮ᱾ ᱢᱤᱫ ᱫᱤᱱ ᱠᱤᱨᱤᱧ ᱟᱹᱞᱤᱧ ᱱᱟᱦᱟᱜ᱾ ᱟᱹᱞᱤᱧ ᱦᱚᱸ ᱞᱚᱜᱚᱱ ᱞᱚᱜᱚᱱ᱾ ᱦᱳᱭ, ᱴᱟᱠᱟ ᱠᱩᱲᱤ ᱠᱚ ᱦᱩᱭ ᱞᱮᱠᱷᱟᱱ ᱠᱤᱨᱤᱧᱟᱞᱤᱧ᱾ ᱛᱮᱦᱮᱧ ᱢᱟ ᱪᱮᱫ ᱦᱚᱸ ᱵᱟᱝᱟ᱾ ᱪᱮᱫ ᱦᱚᱸ ᱵᱟᱝᱟ, ᱥᱟᱫᱟ ᱜᱮ ᱱᱚᱨᱢᱟᱞ᱾ ᱥᱟᱫᱟ ᱫᱚ ᱵᱟᱝᱟ, ᱦᱟᱹᱠᱩ᱾ ᱦᱟᱹᱠᱩ ᱟᱨ ᱥᱟᱭᱤᱰ ᱨᱮᱢᱟ ᱪᱮᱫ ᱦᱚᱸ ᱵᱟᱹᱪᱩᱜ᱾ ᱵᱟᱠᱷᱟᱱ ᱢᱟᱲᱟᱝ ᱢᱟ ᱟᱹᱰᱤ ᱨᱚᱠᱚᱢ, ᱱᱟᱣᱟ ᱱᱟᱣᱟ ᱡᱮᱛᱮ ᱵᱟᱯᱞᱟ ᱞᱮᱱᱟᱹᱧ, ᱪᱮᱫ ᱨᱚᱠᱚᱢ ᱨᱮ ᱡᱚᱢ ᱦᱚᱪᱚ ᱠᱟᱛᱮ ᱨᱟᱹᱥᱠᱟᱹ ᱦᱚᱪᱚ ᱞᱤᱫᱤᱧᱟ᱾ ᱢᱟᱱᱮ ᱤᱧ ᱦᱚᱸ ᱵᱷᱟᱹᱵᱤ ᱠᱤᱧ ᱵᱟᱯᱞᱟ ᱠᱟᱛᱮ ᱟᱹᱰᱤ ᱢᱚᱡᱟ ᱦᱟᱛᱟᱣ, ᱢᱟᱱᱮ ᱪᱮᱫ ᱞᱟᱹᱭ ᱜᱮᱭᱟ ᱠᱚ, ᱵᱷᱟᱜᱽᱭᱚᱵᱟᱱ ᱟᱠᱟᱱᱟᱹᱧ, ᱟᱹᱰᱤ ᱞᱟᱠᱤ, ᱞᱟᱠᱤ᱾ ᱟᱨ ᱯᱨᱚᱛᱷᱚᱢ ᱯᱨᱚᱛᱷᱚᱢ ᱱᱮᱛᱟᱨ ᱚᱱᱠᱟ ᱫᱚ ᱫᱤᱱ ᱡᱚᱢ ᱦᱚᱪᱚᱭ ᱜᱮᱭᱟ ᱠᱚ᱾ ᱟᱨ ᱠᱷᱟᱹᱞᱤ ᱤᱧ ᱜᱮ ᱢᱮᱛᱟᱹᱧ ᱜᱮᱭᱟᱭ, "ᱵᱟᱝᱟ, ᱫᱩᱞᱟᱹᱲ ᱫᱚ ᱠᱚᱢᱮᱱ ᱛᱟᱭᱟ, ᱱᱟᱣᱟ ᱱᱟᱣᱟ ᱜᱮ ᱠᱷᱟᱹᱞᱤ ᱫᱩᱞᱟᱹᱲᱮ ᱛᱟᱦᱮᱸ ᱞᱮᱱᱟ, ᱱᱮᱛᱟᱨ ᱫᱤᱱ ᱫᱚ ᱵᱟᱹᱪᱩᱜ᱾" ᱚᱱᱠᱟ ᱠᱟᱛᱷᱟ ᱫᱚ ᱵᱟᱝ, ᱟᱨ ᱱᱮᱛᱟᱨ ᱫᱤᱱ ᱫᱚ ᱡᱚᱢ ᱠᱷᱟᱱ ᱡᱚᱢ ᱢᱮ, ᱵᱟᱠᱷᱟᱱ ᱫᱚ ᱱᱤᱡᱮ ᱪᱚᱸᱫᱟ ᱡᱚᱝᱟᱜ ᱢᱮ᱾ ᱦᱟᱹᱠᱩ ᱩᱛᱩ ᱟᱨ ᱫᱟᱠᱟ, ᱢᱟᱱᱮ ᱦᱟᱹᱠᱩ ᱟᱨ ᱡᱤᱞ ᱩᱛᱩ ᱛᱟᱦᱮᱸ ᱞᱮᱠᱷᱟᱱ ᱚᱱᱟ ᱥᱟᱭᱤᱰ ᱟᱭᱴᱮᱢ ᱢᱟᱲᱟᱝ ᱚᱸᱰᱮ ᱜᱮ ᱟᱨ ᱯᱩᱱᱭᱟ ᱟᱭᱴᱮᱢ ᱜᱟᱱ ᱛᱟᱦᱮᱸ ᱜᱮᱭᱟ, ᱮᱠ ᱫᱩᱭ ᱛᱤᱱ ᱪᱟᱨ ᱱᱚᱝᱠᱟ ᱛᱟᱦᱮᱸ ᱠᱚᱜ ᱜᱮᱭᱟ᱾ ᱛᱟᱦᱞᱮ ᱚᱠᱟ ᱡᱚᱢᱟᱹᱧ? ᱤᱧ ᱵᱷᱟᱹᱵᱤ ᱠᱤᱧ ᱳᱭᱮᱥᱴ ᱵᱮᱝᱜᱚᱞ ᱠᱷᱚᱱ ᱵᱟᱯᱞᱟ ᱠᱟᱛᱮ ᱟᱹᱰᱤ ᱵᱷᱟᱜᱽᱭᱚᱵᱟᱱ ᱟᱠᱟᱹᱧ᱾ ᱪᱷᱟᱲᱚ, ᱪᱷᱟᱲᱚ, ᱟᱯᱮ ᱦᱚᱸ ᱵᱩᱡᱷᱟᱹᱣ ᱡᱚᱝᱟᱜ ᱯᱮ, ᱵᱷᱟᱹᱵᱤ ᱪᱤᱱᱛᱟᱹ ᱠᱟᱛᱮ ᱵᱟᱯᱞᱟᱜ ᱯᱮ᱾ ᱟᱞᱚᱯᱮ ᱮᱠᱥᱯᱮᱠᱴᱮᱥᱚᱱ ᱫᱚᱦᱚᱭᱟ ᱯᱮ ᱡᱮ ᱚᱱᱮ ᱡᱮ ᱱᱟᱣᱟ ᱱᱟᱣᱟ ᱫᱩᱞᱟᱹᱲ ᱡᱟᱦᱟᱸ ᱠᱚᱱᱴᱤᱱᱤᱭᱩ ᱛᱟᱦᱮᱱᱟ, ᱚᱱᱠᱟ ᱫᱚ ᱵᱟᱝ᱾ ᱚᱱᱟ ᱡᱟᱦᱟᱸ ᱠᱷᱚᱱ ᱜᱮ ᱵᱟᱯᱞᱟᱜ ᱢᱮ, ᱡᱟᱦᱟᱸ ᱠᱷᱚᱱ, ᱢᱟᱱᱮ ᱡᱮᱠᱳᱱᱳ ᱠᱚᱱᱟ ᱠᱚᱱᱟ ᱠᱷᱚᱱ ᱵᱟᱯᱞᱟᱜ ᱯᱮ᱾ ᱵᱟᱝᱟ, ᱵᱟᱝᱟ, ᱦᱚᱲᱟᱜ ᱫᱚ ᱡᱮᱠᱳᱱᱳ ᱡᱟᱦᱟᱸ ᱠᱷᱚᱱ ᱜᱮ ᱵᱟᱯᱞᱟ ᱨᱮᱦᱚᱸ ᱩᱱᱠᱩᱣᱟᱜ ᱦᱚᱲᱟᱜ ᱫᱚ ᱦᱟᱲᱟᱢ ᱵᱩᱲᱦᱤ ᱫᱷᱟᱹᱵᱤᱡ ᱦᱚᱸ ᱫᱩᱞᱟᱹᱲ ᱛᱟᱦᱮᱱ ᱜᱮᱭᱟ, ᱠᱤᱱᱛᱩ ᱟᱢ ᱞᱮᱠᱟ ᱫᱚ ᱢᱤᱫ ᱥᱮᱨᱢᱟ ᱨᱮ ᱵᱟᱝ ᱪᱮᱧᱡᱚᱜ ᱜᱮᱭᱟ᱾ ᱧᱮᱞ ᱠᱮᱜᱼᱟ ᱯᱮ ᱛᱚ, ᱵᱟᱨ ᱫᱤᱱ ᱞᱟᱦᱟ ᱨᱮᱜᱮ ᱡᱚᱠᱷᱚᱱ ᱡᱟᱦᱟᱱᱟᱜ ᱡᱩᱥ ᱠᱚ ᱵᱮᱱᱟᱣ ᱠᱟᱛᱮ ᱮᱢᱟᱭ ᱜᱮᱭᱟᱹᱧ, ᱢᱟᱱᱮ ᱚᱱᱟ ᱥᱚᱨᱵᱚᱛ ᱠᱚ, ᱚᱱᱟ ᱴᱟᱭᱤᱢ ᱨᱮ, ᱥᱳᱱᱟ, ᱥᱚᱦᱟᱜᱤ ᱫᱚ ᱟᱹᱰᱤ ᱚᱱᱟ ᱦᱚᱸ, ᱮᱭ, ᱚᱱᱟ ᱞᱟᱹᱭ ᱞᱟᱹᱭ ᱛᱮᱧ ᱠᱚᱭ ᱦᱚᱪᱚ ᱟᱠᱟᱫ ᱢᱤᱭᱟᱹᱧ, ᱚᱱᱟ ᱫᱚ ᱟᱢ ᱵᱟᱝ ᱮᱢ ᱟᱠᱟᱫᱤᱧᱟ᱾ ᱚᱱᱟ ᱴᱟᱭᱤᱢ ᱨᱮᱫᱚ ᱚᱱᱟ ᱱᱚᱝᱠᱟ ᱵᱟᱹᱦᱩ ᱟᱨ ᱚᱠᱟᱨᱮᱧ ᱧᱟᱢᱟᱹᱧ, ᱮ, ᱚᱱᱟ ᱤᱧ ᱛᱤᱥᱮ ᱞᱟᱹᱭ ᱠᱤᱧ? ᱚᱱᱟ ᱛᱤᱥᱮ ᱞᱟᱹᱭ ᱟᱠᱤᱧ? ᱪᱚᱞᱚ, ᱡᱚᱢ ᱥᱚᱢᱚᱭ ᱡᱟᱹᱥᱛᱤ ᱚᱠᱟ ᱥᱮᱱ ᱪᱚᱞᱚ? ᱫᱟᱠᱟ ᱥᱮᱱ ᱪᱚᱞᱚ᱾ ᱟᱪᱪᱷᱟ, ᱴᱷᱤᱠ ᱜᱮᱭᱟ, ᱟᱹᱞᱤᱧ ᱡᱚᱢ ᱞᱮᱜᱮ ᱞᱤᱧ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱮᱱᱟᱝ ᱢᱟ ᱧᱮᱞᱮᱫ ᱛᱟᱦᱮᱸ ᱯᱮ ᱡᱮ ᱡᱚᱢ ᱵᱟᱲᱟᱭᱮᱫ ᱛᱟᱦᱮᱱᱟᱞᱤᱧ, ᱟᱫᱚ ᱡᱚᱢ ᱵᱟᱲᱟ ᱠᱟᱛᱮ ᱠᱟᱹᱴᱤᱡ ᱡᱟᱹᱯᱤᱫ ᱠᱮᱜᱼᱟ ᱞᱤᱧ᱾ ᱟᱫᱚ ᱱᱤᱛᱚᱜ ᱜᱮ ᱵᱮᱨᱮᱫ ᱠᱟᱛᱮ, ᱯᱷᱨᱮᱥᱚᱜ, ᱟᱹᱣᱨᱤ ᱯᱷᱨᱮᱥᱚᱜ ᱟᱹᱧ, ᱞᱟᱦᱟ ᱨᱮᱜᱮ ᱠᱟᱹᱴᱤᱡ ᱪᱟ ᱵᱟᱹᱭᱥᱟᱹᱣ ᱠᱟᱹᱧ᱾ ᱟᱨ ᱥᱳᱱᱟ ᱫᱚ ᱚᱠᱚᱭ ᱥᱟᱞᱟᱜ ᱪᱚᱝ ᱨᱚᱲ ᱠᱟᱱᱟᱭ ᱯᱷᱳᱱ ᱛᱮ, ᱢᱟᱱᱮ ᱠᱷᱟᱹᱯᱟᱹᱨᱤᱜ ᱠᱟᱱᱟ ᱚᱠᱚᱭ ᱥᱟᱞᱟᱜ ᱪᱚᱝ᱾ ᱵᱟᱝ ᱵᱟᱰᱟᱭ᱾ ᱡᱟᱹᱯᱤᱫ ᱠᱷᱚᱱ ᱵᱮᱨᱮᱫ ᱠᱟᱛᱮ ᱪᱮᱠᱟ ᱪᱚ ᱢᱤᱫᱴᱟᱝ ᱵᱚᱦᱚᱜ ᱦᱟᱹᱥᱩ ᱦᱟᱹᱥᱩ ᱵᱩᱡᱷᱟᱹᱣ ᱠᱮᱜᱼᱟᱹᱧ, ᱚᱱᱟ ᱠᱷᱟᱹᱛᱤᱨ ᱛᱮ ᱱᱚᱣᱟ ᱵᱮᱱᱟᱣ ᱠᱮᱜᱼᱟᱹᱧ ᱱᱤᱛᱚᱜ ᱪᱟ᱾ ᱟᱨ ᱥᱳᱱᱟ ᱢᱟ ᱪᱟ ᱫᱚ ᱵᱟᱭ ᱧᱩᱭ ᱜᱮᱭᱟ, ᱤᱧ ᱮᱠᱞᱟ ᱜᱮ ᱧᱩᱭᱟᱹᱧ ᱱᱟᱦᱟᱜ᱾ ᱪᱮᱫ ᱪᱚ ᱵᱚᱦᱚᱜ ᱦᱟᱹᱥᱩᱧ ᱠᱟᱱᱟ ᱛᱮᱦᱮᱧ, ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱛᱚ ᱱᱚᱣᱟ ᱜᱮ ᱧᱩ ᱞᱮᱜᱮᱧ, ᱛᱟᱨᱯᱚᱨ ᱨᱚᱯᱚᱲ ᱠᱟᱹᱱᱟᱹᱧ ᱟᱯᱮ ᱥᱟᱶᱛᱮ᱾ ᱱᱤᱛᱚᱜ ᱵᱟᱡᱟᱜ ᱠᱟᱱᱟ 10ᱴᱟ ᱟᱨ ᱚᱞᱨᱮᱰᱤ ᱡᱚᱢ ᱵᱟᱲᱟ ᱠᱚ ᱦᱩᱭ ᱠᱟᱛᱮ ᱱᱤᱛᱚᱜ ᱵᱮᱰ ᱨᱮ ᱜᱩᱲᱫᱟᱹᱣ ᱠᱟᱹᱱᱟᱹᱧ᱾ ᱟᱨ ᱥᱳᱱᱟ ᱦᱚᱸ ᱯᱩᱨᱟᱹ ᱨᱮᱰᱤ ᱡᱟᱹᱯᱤᱫ ᱞᱟᱹᱜᱤᱫ᱾ ᱟᱨ ᱛᱮᱦᱮᱧ ᱡᱟᱹᱥᱛᱤ ᱵᱟᱹᱞᱤᱧ ᱜᱚᱦᱚᱲᱮᱫᱼᱟ ᱞᱤᱧ ᱱᱚᱣᱟ ᱵᱷᱤᱰᱤᱭᱳ᱾ ᱫᱚᱢᱮ ᱜᱮ ᱞᱟᱸᱜᱟ ᱵᱩᱡᱷᱟᱹᱜ ᱠᱟᱱᱟ ᱟᱨ ᱞᱟᱹᱭ ᱠᱮᱜ ᱤᱧ ᱥᱮ ᱵᱚᱦᱚᱜ ᱫᱚᱢᱮ ᱜᱮ ᱦᱟᱹᱥᱩ ᱦᱟᱹᱥᱩ ᱵᱩᱡᱷᱟᱹᱜ ᱠᱟᱱᱟ, ᱛᱚ ᱵᱮᱥ ᱵᱟᱝ ᱵᱩᱡᱷᱟᱹᱜ ᱠᱟᱱᱟ᱾ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱛᱟᱦᱮᱸ ᱞᱮᱱᱟ ᱟᱨ ᱟᱥᱟᱭᱮᱫᱼᱟ ᱞᱤᱧ ᱡᱷᱚᱛᱚ ᱦᱚᱲ ᱠᱩᱥᱤ ᱠᱟᱜᱼᱟ ᱯᱮ ᱱᱚᱣᱟ ᱵᱷᱤᱰᱤᱭᱳ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱵᱟᱝ ᱠᱩᱥᱤ ᱞᱮᱠᱷᱟᱱ ᱚᱱᱟ ᱦᱚᱸ ᱱᱤᱦᱟᱹᱛᱤ ᱡᱟᱱᱟᱣ ᱞᱤᱧ ᱯᱮ᱾ ᱛᱚ ᱪᱚᱞᱚ ᱢᱟ ᱛᱚᱵᱮ ᱱᱚᱰᱮ ᱜᱮ ᱢᱩᱪᱟᱹᱫᱮᱜᱼᱟ ᱵᱚᱱ᱾ ᱥᱟᱹᱜᱩᱱ ᱧᱤᱫᱟᱹ, ᱵᱟᱭ ᱵᱟᱭ᱾